ᱱᱚᱝᱠᱟ ᱞᱮᱠᱟ ᱛᱚᱵᱮ SP college ground, ᱟᱨ ᱱᱤᱛᱚᱜ ᱦᱟᱸᱜ ᱵᱚᱞ ᱠᱚ ᱜᱟᱛᱮᱜ ᱠᱟᱱᱟ ᱱᱚᱛᱮ ᱫᱚ, ᱟᱨ ᱯᱷᱤᱨ ᱱᱚᱣᱟ ᱱᱟᱠᱷᱟ ᱨᱮᱫᱚ ᱦᱟᱸᱜ ᱠᱨᱤᱠᱮᱴ ᱠᱚ ᱪᱮᱫ ᱠᱚ ᱠᱟᱱᱟ ᱜᱤᱫᱽᱨᱟᱹ ᱠᱚ, ᱟᱨ ᱱᱚᱣᱟ ᱱᱟᱠᱷᱟ ᱨᱮ ᱞᱟᱹᱴᱩ ᱠᱚ ᱦᱟᱸᱜ ᱠᱚ ᱜᱟᱛᱮᱜ ᱠᱟᱱᱟ ᱠᱨᱤᱠᱮᱴ᱾ ᱟᱫᱚ ᱱᱚᱜᱼᱚ ᱱᱚᱝᱠᱟ ᱴᱟᱺᱰᱤ ᱮᱨᱤᱭᱟ ᱫᱚ ᱛᱟᱦᱮᱸ ᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱡᱟᱦᱟᱸ ᱛᱤᱱᱟᱹᱜ ᱫᱤᱱ ᱜᱮ ᱛᱟᱦᱮᱸ ᱠᱟᱱᱟ ᱚᱲᱟᱜ ᱨᱮᱱᱟᱜ, ᱟᱫᱚ ᱚᱱᱟ ᱢᱟ ᱠᱚᱢᱯᱞᱤᱴ ᱦᱩᱭᱮᱱ, ᱟᱨ ᱫᱤᱱ ᱫᱤᱱ ᱛᱮᱢᱟ ᱪᱟᱞᱟᱜ ᱫᱤᱱ ᱠᱚᱦᱚᱸ ᱛᱤᱭᱟᱹᱜ ᱮᱱᱟ᱾ ᱟᱨ ᱛᱮᱦᱮᱧ ᱦᱟᱸᱜ ᱥᱮᱱᱚᱜ ᱦᱩᱭᱩᱜ ᱠᱟᱱᱟ ᱫᱩᱢᱠᱟ ᱵᱟᱠᱷᱨᱟ ᱛᱮ᱾ ᱟᱨ ᱱᱚᱜᱼᱚ ᱱᱚᱝᱠᱟ ᱱᱤᱛᱚᱜ ᱨᱮᱰᱤ ᱵᱟᱲᱟ ᱠᱚᱫᱚ ᱦᱩᱭᱱᱟ᱾ ᱟᱨ ᱱᱚᱛᱮ ᱦᱟᱸᱜ ᱵᱩᱰᱤ ᱜᱚ ᱦᱮᱱᱟᱭᱟ᱾ ᱟᱫᱚ ᱢᱟ ᱵᱩᱰᱤ ᱜᱚ, ᱟᱨ ᱱᱤᱛᱚᱜ ᱢᱟ ᱮᱱᱛᱮᱫ ᱫᱩᱢᱠᱟᱧ ᱪᱟᱞᱟᱜ ᱠᱟᱱᱟ᱾ ᱟᱨ ᱟᱢ ᱞᱟᱹᱜᱤᱫ ᱪᱮᱫ ᱤᱧ ᱟᱹᱜᱩ ᱛᱚᱨᱟ ᱟᱢ ᱦᱟᱸᱜ ᱦᱤᱡᱩᱜ ᱠᱷᱟᱱᱤᱧ ᱡᱚᱠᱷᱚᱱ? ᱟᱢ ᱡᱟᱦᱟᱸ ᱞᱮᱠᱟᱢ ᱟᱹᱜᱩᱭ᱾ ᱞᱟᱹᱰᱩ ᱵᱟᱝ? ᱟᱨ ᱡᱚᱠᱷᱚᱱ ᱦᱤᱡᱩᱜ ᱩᱱ ᱥᱚᱢᱚᱭ ᱦᱟᱸᱜ ᱞᱟᱹᱰᱩ ᱠᱚᱧ ᱟᱹᱜᱩ ᱛᱚᱨᱟ ᱟᱢᱟ᱾ ᱟᱨ ᱴᱷᱤᱠ ᱜᱮᱭᱟ ᱛᱚᱵᱮ ᱦᱟᱸᱜ ᱪᱟᱞᱟᱜ ᱠᱟᱹᱱᱟᱹᱧ᱾ ᱦᱮᱸ᱾ ᱟᱨ ᱫᱷᱚᱱᱤ ᱦᱚᱸ ᱩᱫᱩᱜ ᱧᱚᱜ ᱟᱯᱮ ᱠᱟᱹᱱᱟᱹᱧ᱾ ᱟᱨ ᱢᱟ ᱛᱚᱵᱮ ᱫᱷᱚᱱᱤ, ᱴᱷᱤᱠ ᱜᱮᱭᱟ᱾ ᱟᱢ ᱦᱚᱸ ᱡᱟᱦᱟᱱᱟᱜ ᱞᱟᱹᱭ ᱜᱚᱫ ᱠᱟᱜ ᱢᱮ᱾ ᱛᱮᱦᱮᱧ ᱢᱟ ᱤᱧᱟᱹᱜ ᱪᱟᱞᱟᱜ ᱫᱤᱱ ᱛᱤᱭᱟᱹᱜ ᱮᱱ᱾ ᱴᱷᱤᱠ ᱜᱮᱭᱟ, ᱤᱧ ᱦᱚᱸ ᱪᱟᱞᱟᱜ᱾ Like, share. ᱟᱫᱚ ᱴᱷᱤᱠ ᱜᱮᱭᱟ, ᱥᱮᱱᱚᱜ ᱦᱩᱭᱩᱜᱼᱟ᱾ ᱟᱨ ᱱᱚᱜᱼᱚ ᱱᱚᱝᱠᱟᱛᱮ ᱫᱩᱢᱠᱟ ᱥᱮᱱᱟᱜ ᱡᱟᱨᱱᱤ ᱠᱚ ᱥᱴᱟᱨᱴᱚᱜᱼᱟ ᱱᱤᱛᱚᱜ ᱫᱚ᱾ ᱟᱨ ᱚᱲᱟᱜ ᱥᱮᱫ ᱢᱟ ᱚᱱᱮ ᱚᱱᱠᱟ ᱛᱟᱦᱮᱸ ᱦᱩᱭᱮᱱ, ᱟᱨ ᱵᱟᱵᱟ ᱦᱚᱸ ᱠᱤᱪᱷᱩᱧ ᱫᱮᱠᱷᱟᱣ ᱟᱯᱮᱭᱟ ᱵᱷᱤᱰᱤᱭᱳ ᱨᱮ᱾ ᱟᱨ ᱱᱚᱜᱼᱚ ᱱᱚᱝᱠᱟ ᱱᱤᱛᱚᱜ ᱦᱟᱸᱜ ᱩᱭᱦᱟᱹᱨ ᱢᱟ ᱦᱤᱡᱩᱜ ᱜᱮ ᱚᱲᱟᱜ ᱠᱚᱢᱟ᱾ ᱟᱨ ᱢᱟ ᱛᱚᱵᱮ ᱪᱟᱞᱟᱜ ᱞᱟᱦᱟ ᱨᱮ ᱵᱟᱵᱟ ᱦᱚᱸ ᱠᱤᱪᱷᱩ ᱟᱯᱮᱧ ᱫᱮᱠᱷᱟᱣ ᱧᱚᱜ ᱟᱯᱮ ᱠᱟᱱᱟ᱾ ᱟᱨ ᱱᱤᱛᱚᱜ ᱢᱟ ᱮᱱᱛᱮᱫ ᱪᱟᱥ ᱠᱟᱹᱢᱤ ᱢᱟ ᱚᱱᱮ ᱚᱱᱠᱟ ᱟᱛᱨᱟ ᱟᱛᱨᱟ ᱦᱩᱭᱩᱜ ᱠᱟᱱᱟ᱾ ᱟᱨ ᱤᱧ ᱢᱟᱧ ᱪᱟᱞᱟᱜ ᱠᱟᱱᱛᱮ, ᱟᱨ ᱪᱟᱥ ᱠᱟᱹᱢᱤ ᱦᱚᱸ ᱪᱮᱫ ᱞᱮᱠᱟ ᱦᱟᱸᱜ ᱛᱚᱵᱮ? ᱦᱮᱸ? ᱦᱩᱭᱩᱜᱼᱟ, ᱪᱟᱥ ᱠᱟᱹᱢᱤ ᱪᱟᱥ ᱠᱟᱹᱢᱤ ᱦᱩᱭᱩᱜᱼᱟ᱾ ᱫᱟᱜ ᱠᱷᱟᱡ ᱦᱩᱭᱩᱜᱼᱟ᱾ ᱫᱟᱜ ᱠᱷᱟᱡ ᱦᱩᱭᱩᱜᱼᱟ, ᱦᱟᱝ? ᱟᱫᱚ ᱱᱮᱥ ᱪᱮᱫ ᱞᱮᱠᱟ ᱟᱥᱟ ᱵᱷᱚᱨᱥᱟ? ᱟᱥᱟ ᱫᱚ ᱠᱷᱩᱵ ᱫᱚ ᱵᱟᱹᱱᱩᱜᱼᱟ᱾ ᱠᱷᱩᱵ ᱫᱚ ᱵᱟᱹᱱᱩᱜᱼᱟ, ᱦᱟᱝ? ᱟᱪᱪᱷᱟ, ᱴᱷᱤᱠ ᱜᱮᱭᱟ, ᱵᱟᱵᱟ ᱦᱚᱸᱧ ᱫᱮᱠᱷᱟᱣ ᱧᱚᱜ ᱟᱯᱮᱭᱟ ᱟᱯᱮ᱾ ᱟᱨ ᱪᱟᱞᱟᱣ ᱫᱚ ᱦᱟᱸᱜ ᱜᱚᱜᱚ ᱛᱟᱹᱞᱤᱧ ᱞᱤᱧ ᱥᱮᱱᱚᱜᱼᱟ, ᱟᱨ ᱩᱱᱤ ᱜᱮ ᱦᱟᱸᱜ ᱤᱫᱤ ᱦᱚᱴᱚ ᱠᱟᱹᱧᱟ᱾ ᱟᱫᱚ ᱤᱱᱴᱟᱨᱮᱥᱴᱤᱝ ᱜᱮ ᱛᱮᱦᱮᱧ ᱦᱚᱸ ᱪᱟᱞᱟᱜ ᱦᱩᱭᱩᱜᱼᱟ᱾ ᱟᱨ ᱱᱚᱜᱼᱚ ᱱᱚᱝᱠᱟᱛᱮ ᱚᱲᱟᱜ ᱠᱚᱢᱟ ᱫᱤᱥᱚᱢ ᱢᱟᱧ ᱫᱤᱥᱟᱹᱭᱮᱫ ᱠᱟᱱ ᱠᱟᱡᱟᱠ ᱜᱮ᱾ ᱟᱨ ᱱᱚᱰᱮ ᱮᱱᱛᱮᱫ ᱛᱟᱦᱮᱸ ᱦᱮᱣᱟ, ᱟᱨ ᱦᱟᱸᱰᱮ ᱥᱮᱱᱚᱜ ᱠᱟᱛᱮ ᱱᱟᱣᱟ ᱱᱟᱣᱟ ᱦᱟᱸᱜ ᱩᱱᱟᱹᱜ ᱢᱚᱡᱽ ᱢᱚᱱ ᱵᱟᱭ ᱞᱟᱜᱟᱜᱼᱟ ᱦᱟᱸᱰᱮ ᱫᱚ᱾ ᱟᱫᱚ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ We were sparks on quiet streets, two hearts finding where to meet. But life pulled us apart, left me talking to the dark. If I called you tonight, would it feel the same? ᱟᱨ ᱱᱤᱛᱚᱜ ᱢᱟ ᱵᱟᱥ ᱠᱚᱨᱮ ᱫᱮᱡ ᱦᱩᱭ ᱠᱟᱱᱟ᱾ ᱟᱨ ᱱᱚᱛᱮ ᱫᱚ ᱦᱟᱸᱜ ᱠᱩᱱᱰᱟᱹᱦᱤᱛ ᱵᱟᱥ ᱥᱴᱮᱱᱰ ᱨᱮ ᱛᱤᱭᱳᱜ ᱦᱩᱭ ᱠᱟᱱᱟ᱾ ᱟᱨ ᱠᱤᱪᱷᱩ ᱱᱚᱝᱠᱟ ᱞᱮᱠᱟ ᱵᱟᱥ ᱮᱨᱤᱭᱟ ᱫᱚ ᱛᱟᱦᱮᱸ ᱠᱟᱱᱟ᱾ ᱟᱨ ᱱᱚᱛᱮ ᱦᱟᱸᱜ ᱜᱚᱜᱚ ᱦᱚᱸᱭ ᱥᱮᱱᱚᱜ ᱠᱟᱱᱟ, ᱟᱫᱚ ᱩᱱᱤ ᱦᱚᱸᱭ ᱫᱩᱲᱩᱵ ᱠᱟᱱᱟ᱾ ᱟᱨ ᱠᱤᱪᱷᱩ ᱱᱚᱜᱼᱚ ᱱᱚᱝᱠᱟ ᱵᱟᱥ ᱮᱨᱤᱭᱟ ᱫᱚ ᱛᱟᱦᱮᱸ ᱠᱟᱱᱟ᱾ ᱟᱫᱚ ᱴᱷᱤᱠ ᱜᱮᱭᱟ, ᱥᱚᱯᱷᱚᱨ ᱵᱚᱱ ᱠᱚᱱᱴᱤᱱᱤᱭᱩ ᱞᱮᱜᱮ᱾ ᱟᱨ ᱱᱤᱛᱚᱜ ᱢᱟ ᱟᱹᱰᱤ ᱜᱮ ᱤᱱᱴᱟᱨᱮᱥᱴᱤᱝ ᱵᱩᱡᱷᱟᱹᱜ ᱠᱟᱱᱟ᱾ ᱟᱨ ᱢᱤᱫ ᱥᱮᱫ ᱠᱷᱚᱱ ᱢᱟ ᱮᱱᱛᱮᱫ ᱱᱟᱨᱵᱷᱟᱥ ᱦᱚᱸ ᱵᱩᱡᱷᱟᱹᱜ ᱠᱟᱱᱟ᱾ ᱟᱨ ᱚᱲᱟᱜ ᱵᱟᱹᱜᱤ ᱠᱟᱛᱮ ᱥᱮᱱᱚᱜ ᱦᱩᱭᱩᱜ ᱠᱟᱱᱟ᱾ ᱟᱫᱚ ᱴᱷᱤᱠ ᱜᱮᱭᱟ, ᱫᱮᱞᱟ ᱵᱚᱱ ᱥᱚᱯᱷᱚᱨ ᱞᱮᱜᱮ᱾ ᱟᱨ ᱱᱤᱛᱚᱜ ᱵᱟᱥ ᱥᱴᱮᱱᱰ ᱠᱷᱚᱱ ᱡᱟᱥᱴ ᱩᱰᱩᱠ ᱦᱩᱭᱱᱟ᱾ ᱟᱫᱚ ᱫᱮᱞᱟ ᱵᱚᱱ ᱥᱮᱱ ᱞᱮᱱ ᱜᱮ᱾ ᱟᱨ ᱥᱟᱢᱟᱱ ᱠᱚᱫᱚ ᱦᱟᱸᱜ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ᱾ ᱟᱫᱚ ᱮᱦᱚᱵ ᱫᱚᱢ ᱤᱫᱤ ᱨᱮᱢᱟ ᱡᱷᱟᱢᱮᱞᱟ ᱜᱮ ᱛᱟᱦᱮᱱ ᱠᱟᱱ ᱜᱮ᱾ ᱟᱫᱚ ᱴᱷᱤᱠ ᱜᱮᱭᱟ, ᱥᱮᱱ ᱞᱮᱱ ᱵᱚᱱ, ᱤᱱᱴᱟᱨᱮᱥᱴᱤᱝ ᱜᱮ ᱛᱟᱦᱮᱱ ᱠᱟᱱᱟ ᱦᱟᱸᱜ᱾ ᱟᱨ ᱥᱚᱯᱷᱚᱨ ᱡᱟᱨᱱᱤ ᱢᱟ ᱢᱚᱡᱽ ᱜᱮ ᱛᱟᱦᱮᱸ ᱠᱟᱱᱟ᱾ ᱟᱨ ᱱᱚᱛᱮ ᱵᱚᱱ ᱥᱩᱨ ᱤᱫᱤᱜ ᱠᱟᱱᱟ ᱮᱥᱯᱤ ᱠᱚᱞᱮᱡᱽ ᱥᱮᱫ, ᱛᱷᱚᱲᱟ ᱢᱚᱱᱮ ᱠᱚᱦᱚᱸ ᱡᱩᱫᱟᱹ ᱧᱚᱜ ᱜᱤᱧ ᱟᱹᱭᱠᱟᱹᱣ ᱮᱫᱟ᱾ ᱟᱨ ᱢᱟ ᱛᱚᱵᱮ ᱟᱢ ᱟᱨ ᱯᱟᱲᱦᱟᱣ ᱢᱮ ᱢᱚᱡᱽ ᱛᱮ, ᱟᱨ ᱛᱟᱦᱮᱱ ᱢᱮ᱾ ᱚᱲᱟᱜ ᱫᱚ ᱟᱞᱚᱢ ᱫᱤᱥᱟᱹᱭᱟ, ᱢᱤᱫ ᱫᱷᱟᱣ ᱠᱟᱛᱮᱢ ᱪᱟᱞᱟᱜᱼᱟ᱾ ᱦᱮᱸ, ᱟᱫᱚ ᱱᱚᱝᱠᱟ ᱞᱮᱠᱟ ᱤᱫᱤ ᱦᱚᱴᱚ ᱠᱟᱹᱧ ᱠᱟᱱᱟᱭ᱾ ᱟᱨ ᱱᱩᱭ ᱫᱚ ᱦᱟᱸᱜ ᱨᱩᱣᱟᱹᱲᱚᱜᱼᱟ ᱱᱤᱛ ᱢᱟᱪᱷᱟ ᱜᱮ 3 ᱵᱟᱡᱮ ᱵᱟᱥ ᱛᱮ᱾ ᱟᱫᱚ ᱴᱷᱤᱠ ᱜᱮᱭᱟ, ᱫᱮᱞᱟ ᱵᱚᱱ ᱥᱮᱱ ᱞᱮᱱ ᱜᱮ᱾ ᱟᱨ ᱛᱚᱵᱮ ᱦᱟᱸᱜ ᱱᱤᱛᱚᱜ ᱢᱟ ᱵᱟᱡᱟᱨ ᱮᱨᱤᱭᱟ ᱵᱚᱞᱚ ᱦᱩᱭᱱᱟ, ᱟᱨ ᱠᱤᱪᱷᱩ ᱱᱚᱛᱮ ᱨᱮ ᱦᱟᱸᱜ ᱰᱨᱮᱥ ᱠᱚ ᱦᱟᱛᱟᱣ ᱵᱟᱠᱷᱨᱟ ᱦᱮᱡ ᱦᱩᱭ ᱠᱟᱱᱟ ᱱᱤᱛᱚᱜ ᱫᱚ᱾ ᱟᱨ ᱮᱱᱛᱮᱫ ᱰᱨᱮᱥ ᱠᱚ ᱵᱟᱢ ᱦᱟᱛᱟᱣ ᱞᱮᱠᱷᱟᱡ ᱫᱚ ᱠᱚᱞᱮᱡᱽ ᱪᱮᱫ ᱞᱮᱠᱟᱢ ᱪᱟᱞᱟᱜᱼᱟ? ᱟᱫᱚ ᱚᱱᱟ ᱤᱭᱟᱹᱛᱮ ᱞᱟᱦᱟ ᱨᱮᱢᱟ ᱰᱨᱮᱥ ᱠᱚᱜᱮ ᱦᱟᱛᱟᱣ ᱦᱩᱭ ᱞᱮᱱ ᱜᱮ᱾ ᱟᱨ ᱵᱟᱡᱟᱨ ᱠᱚᱦᱚᱸ ᱟᱹᱰᱤ ᱡᱟᱢ ᱜᱮ ᱛᱮᱦᱮᱧ ᱢᱟ ᱮᱱᱛᱮᱫ᱾ ᱟᱨ ᱛᱮᱦᱮᱧ ᱱᱚᱰᱮ ᱯᱨᱚᱛᱷᱚᱢ ᱫᱤᱱ ᱠᱟᱱ ᱛᱤᱧᱟᱹ, ᱟᱫᱚ ᱱᱚᱜᱼᱚ ᱱᱚᱝᱠᱟ ᱦᱟᱸᱜ ᱠᱤᱪᱷᱩ ᱠᱤᱪᱨᱤᱡ ᱦᱟᱛᱟᱣ ᱮᱨᱤᱭᱟ ᱫᱚ ᱛᱟᱦᱮᱸ ᱠᱟᱱᱟ᱾ ᱟᱫᱚ ᱫᱮᱞᱟ ᱵᱚᱱ ᱮᱱᱴᱟᱨ ᱞᱮᱜᱮ ᱚᱱᱛᱮ ᱜᱮ᱾ ᱤᱱᱴᱟᱨᱮᱥᱴᱤᱝ ᱜᱮ ᱦᱟᱸᱜ ᱵᱩᱡᱷᱟᱹᱜ ᱠᱟᱱᱟ᱾ ᱟᱫᱚ ᱫᱮᱞᱟ ᱵᱚᱱ᱾ ᱱᱚᱝᱠᱟ ᱞᱮᱠᱟ ᱛᱚᱵᱮ ᱮᱥᱯᱤ ᱠᱚᱞᱮᱡᱽ ᱜᱨᱟᱣᱩᱱᱰ, ᱟᱨ ᱱᱤᱛᱚᱜ ᱦᱟᱸᱜ ᱵᱚᱞ ᱠᱚ ᱜᱟᱛᱮᱜ ᱠᱟᱱᱟ ᱱᱚᱛᱮ ᱫᱚ᱾ ᱟᱨ ᱯᱷᱤᱨ ᱱᱚᱣᱟ ᱱᱟᱠᱷᱟ ᱨᱮᱫᱚ ᱦᱟᱸᱜ ᱠᱨᱤᱠᱮᱴ ᱠᱚ ᱪᱮᱫ ᱠᱚ ᱠᱟᱱᱟ ᱜᱤᱫᱽᱨᱟᱹ ᱠᱚ᱾ ᱟᱨ ᱱᱚᱣᱟ ᱱᱟᱠᱷᱟ ᱨᱮ ᱞᱟᱹᱴᱩ ᱠᱚ ᱦᱟᱸᱜ ᱠᱚ ᱜᱟᱛᱮᱜ ᱠᱟᱱᱟ ᱠᱨᱤᱠᱮᱴ᱾ ᱟᱫᱚ ᱱᱚᱜᱼᱚ ᱱᱚᱝᱠᱟ ᱴᱟᱺᱰᱤ ᱮᱨᱤᱭᱟ ᱫᱚ ᱛᱟᱦᱮᱸ ᱠᱟᱱᱟ᱾ ᱟᱨ ᱥᱚᱯᱤᱝ ᱠᱟᱹᱢᱤ ᱢᱟ ᱦᱩᱭᱱᱟ, ᱟᱨ ᱡᱟᱦᱟᱸ ᱛᱤᱱᱟᱹᱜ ᱰᱨᱮᱥ ᱠᱚ ᱦᱟᱛᱟᱣ ᱨᱮᱱᱟᱜ ᱛᱟᱦᱮᱸ ᱠᱟᱱᱟ, ᱚᱱᱟ ᱠᱚ ᱦᱟᱛᱟᱣ ᱦᱩᱭᱱᱟ᱾ ᱟᱫᱚ ᱱᱚᱜᱼᱚ ᱱᱚᱝᱠᱟ ᱛᱮᱦᱮᱧᱟᱜ ᱫᱤᱱ ᱢᱟ ᱟᱹᱰᱤ ᱜᱮ ᱤᱱᱴᱟᱨᱮᱥᱴᱤᱝ ᱵᱩᱡᱷᱟᱹᱣ ᱮᱱᱟ᱾ ᱟᱨ ᱱᱤᱛᱚᱜ ᱦᱟᱸᱜ ᱱᱚᱛᱮ ᱠᱷᱮᱞ ᱠᱚ ᱧᱮᱞ ᱤᱧ ᱦᱮᱡ ᱠᱟᱱᱟ᱾ ᱟᱫᱚ ᱴᱷᱤᱠ ᱜᱮᱭᱟ, ᱱᱤᱭᱟᱹ ᱠᱚᱵᱚᱱ ᱧᱮᱞ ᱞᱮᱜᱮ, ᱤᱱᱡᱚᱭ ᱞᱮᱜᱮ ᱵᱚᱱ, ᱟᱨ ᱨᱟᱹᱥᱠᱟᱹ ᱛᱮ ᱛᱟᱦᱮᱱ ᱦᱩᱭᱩᱜᱼᱟ᱾ ᱟᱨ ᱛᱮᱦᱮᱧ ᱠᱷᱚᱱ ᱦᱟᱸᱜ ᱱᱤᱭᱩ ᱡᱟᱨᱱᱤ ᱥᱴᱟᱨᱴᱚᱜ ᱠᱟᱱᱟ ᱫᱩᱢᱠᱟ ᱨᱮ᱾ ᱟᱨ ᱟᱫᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱟᱨ ᱧᱟᱯᱟᱢ ᱵᱚᱱ ᱱᱚᱝᱠᱟ ᱜᱮ ᱟᱨᱦᱚᱸ ᱱᱮᱠᱥᱴ ᱵᱷᱤᱰᱤᱭᱳ ᱨᱮ᱾ ᱦᱮᱸ ᱢᱟ ᱛᱚ ᱡᱚᱛᱚ ᱠᱚᱜᱮ ᱡᱚᱦᱟᱨ᱾